ᱦᱤᱱᱫᱤ ᱟᱭᱴᱮᱢ ᱥᱚᱝ ᱨᱚᱥᱚᱜᱳᱞᱞᱟ ᱥᱮᱨᱮᱧ ᱠᱷᱟᱹᱛᱤᱨ ᱛᱮ ᱵᱟᱨᱭᱟ ᱛᱤᱨᱞᱟᱹ ᱥᱮᱨᱮᱧ ᱥᱤᱠᱟᱹᱨᱤᱭᱟᱹ ᱞᱚᱞᱚ ᱨᱚᱰ ᱛᱮᱠᱚ ᱫᱟᱞ ᱠᱮᱫ ᱠᱤᱱᱟ ᱫᱳᱥᱤᱫᱟᱨ ᱠᱚ᱾ ᱟᱨ ᱱᱚᱣᱟ ᱜᱷᱚᱴᱚᱱ ᱤᱫᱤ ᱠᱟᱛᱮ ᱛᱷᱟᱱᱟ ᱨᱮ FIR ᱠᱟᱛᱮ ᱨᱮᱦᱚᱸ ᱯᱩᱞᱤᱥ ᱱᱤᱛ ᱫᱷᱟᱹᱵᱤᱡ ᱛᱮ ᱵᱟᱝ ᱠᱚ ᱮᱨᱮᱥᱴ ᱟᱠᱟᱫ ᱠᱚᱣᱟ ᱫᱳᱥᱤᱫᱟᱨ᱾ ᱱᱚᱣᱟ ᱜᱷᱚᱴᱚᱱ ᱫᱚ ᱜᱷᱚᱴᱟᱣ ᱟᱠᱟᱱᱟ 12 ᱥᱮᱯᱴᱮᱢᱵᱚᱨ ᱩᱛᱛᱚᱨ 24 ᱯᱚᱨᱜᱚᱱᱟ ᱡᱮᱞᱟ ᱨᱮ ᱠᱷᱚᱲᱫᱚ ᱨᱮᱱᱟᱜ ᱫᱚᱯᱷᱤᱭᱟ ᱴᱚᱴᱷᱟ ᱨᱮ᱾ ᱟᱨ ᱥᱮᱨᱮᱧ ᱥᱤᱠᱟᱹᱨᱤᱭᱟᱹ ᱠᱤᱱᱟᱜ ᱠᱟᱛᱷᱟ ᱨᱮ ᱵᱟᱰᱟᱭᱚᱜ ᱠᱟᱱᱟ ᱡᱮ ᱦᱟᱢᱞᱟ ᱪᱟᱞᱟᱣ ᱟᱠᱟᱫ ᱵᱟᱨ ᱦᱚᱲᱟᱜ ᱵᱚᱦᱚᱜ ᱨᱮᱜᱮ ᱦᱮᱞᱢᱮᱴ ᱟᱨ ᱢᱮᱫᱦᱟ ᱨᱮ ᱢᱟᱥᱠ ᱛᱟᱦᱮᱸ ᱠᱟᱱᱟ᱾ ᱠᱤᱪᱷᱤ ᱫᱤᱱ ᱢᱟᱲᱟᱝ ᱜᱮ ᱨᱤᱞᱤᱡᱽ ᱟᱠᱟᱱ ᱦᱤᱱᱫᱤ ᱟᱭᱴᱮᱢ ᱥᱚᱝ ᱨᱚᱥᱚᱜᱳᱞᱞᱟ ᱥᱮᱨᱮᱧ ᱠᱷᱟᱹᱛᱤᱨ ᱛᱮ ᱵᱟᱨᱭᱟ ᱛᱤᱨᱞᱟᱹ ᱥᱮᱨᱮᱧ ᱥᱤᱠᱟᱹᱨᱤᱭᱟᱹ ᱞᱚᱞᱚ ᱨᱚᱰ ᱛᱮᱠᱚ ᱫᱟᱞ ᱠᱮᱫ ᱠᱤᱱᱟ ᱫᱳᱥᱤᱫᱟᱨ᱾ ᱟᱨ ᱱᱚᱣᱟ ᱜᱷᱚᱴᱚᱱ ᱛᱷᱟᱱᱟ ᱨᱮ FIR ᱠᱟᱛᱮ ᱨᱮᱦᱚᱸ ᱡᱟᱦᱟᱱ ᱞᱟᱵᱷ ᱫᱚ ᱵᱟᱝ ᱦᱩᱭ ᱟᱠᱟᱱᱟ᱾ ᱱᱤᱛ ᱫᱷᱟᱹᱵᱤᱡ ᱯᱩᱞᱤᱥ ᱫᱳᱥᱤᱫᱟᱨ ᱠᱤᱱ ᱵᱟᱝ ᱠᱚ ᱮᱨᱮᱥᱴ ᱫᱟᱲᱮ ᱟᱠᱟᱫ ᱠᱤᱱᱟ᱾ ᱱᱚᱣᱟ ᱜᱷᱚᱴᱚᱱ ᱫᱚ ᱜᱷᱚᱴᱟᱣ ᱟᱠᱟᱱᱟ 12 ᱥᱮᱯᱴᱮᱢᱵᱚᱨ ᱦᱤᱞᱚᱜ ᱩᱛᱛᱚᱨ 24 ᱯᱚᱨᱜᱚᱱᱟ ᱡᱮᱞᱟ ᱠᱷᱚᱲᱫᱚᱦᱚ ᱨᱮᱭᱟᱜ ᱫᱳᱯᱮᱨᱤᱭᱟ ᱴᱚᱴᱷᱟ ᱨᱮ᱾ ᱥᱮᱨᱮᱧ ᱥᱤᱠᱟᱹᱨᱤᱭᱟᱹ ᱠᱤᱱᱟᱜ ᱠᱟᱛᱷᱟ ᱨᱮ ᱵᱟᱰᱟᱭᱚᱜ ᱠᱟᱱᱟ, ᱦᱟᱢᱞᱟ ᱪᱟᱞᱟᱣ ᱟᱠᱟᱫ ᱵᱟᱨ ᱦᱚᱲᱟᱜ ᱵᱚᱦᱚᱜ ᱨᱮᱜᱮ ᱦᱮᱞᱢᱮᱴ ᱟᱨ ᱢᱮᱫᱦᱟ ᱨᱮ ᱢᱟᱥᱠ ᱛᱟᱦᱮᱸ ᱠᱟᱱᱟ᱾ ᱠᱳᱞᱠᱟᱛᱟ ᱨᱮᱱ ᱵᱟᱨᱭᱟ ᱥᱮᱨᱮᱧ ᱥᱤᱠᱟᱹᱨᱤᱭᱟᱹ ᱥᱤᱞᱯᱤᱥᱨᱤ ᱵᱷᱚᱫᱨᱚ ᱟᱨ ᱥᱚᱱᱱᱚᱴᱤ ᱢᱤᱛᱨᱚ ᱠᱤᱪᱷᱤ ᱫᱤᱱ ᱢᱟᱲᱟᱝ ᱤᱭᱩᱴᱤᱭᱩᱵ ᱨᱮ ᱨᱚᱥᱚᱜᱳᱞᱞᱟ ᱧᱩᱛᱩᱢᱟᱱ ᱢᱤᱫᱴᱟᱝ ᱦᱤᱱᱫᱤ ᱟᱭᱴᱮᱢ ᱥᱮᱨᱮᱧ ᱠᱤᱱ ᱞᱚᱧᱪ ᱞᱮᱫᱟ᱾ ᱢᱤᱫ ᱦᱟᱯᱛᱟ ᱢᱩᱫᱽ ᱨᱮᱜᱮ ᱚᱱᱟ ᱥᱮᱨᱮᱧ ᱨᱮᱱᱟᱜ ᱵᱷᱤᱭᱩ ᱞᱟᱠᱷ ᱮ ᱯᱟᱨᱚᱢ ᱟᱠᱟᱫᱟ᱾ ᱟᱨ ᱱᱚᱣᱟ ᱵᱷᱤᱰᱤᱭᱳ ᱫᱚ ᱤᱱᱰᱤᱥᱮᱱᱴ ᱟᱨ ᱯᱚᱨᱱᱳᱜᱨᱟᱯᱷᱤᱠ ᱡᱟᱛᱤᱭᱚ ᱵᱷᱤᱰᱤᱭᱳ ᱠᱟᱱᱟ, ᱱᱚᱝᱠᱟᱱ ᱚᱵᱷᱤᱡᱳᱜᱽ ᱨᱟᱠᱟᱵ ᱠᱟᱛᱮ ᱠᱤᱪᱷᱤ ᱦᱚᱲ ᱥᱤᱞᱯᱤ ᱵᱷᱚᱫᱨᱚ ᱟᱨ ᱥᱚᱱᱱᱚᱴᱤ ᱢᱤᱛᱨᱚ ᱜᱚᱡ ᱨᱮᱱᱟᱜ ᱦᱩᱢᱠᱤ ᱦᱚᱸᱠᱚ ᱮᱢᱟᱦᱟᱫ ᱠᱤᱱ ᱛᱟᱦᱮᱱᱟ ᱯᱷᱮᱥᱵᱩᱠ ᱠᱚᱢᱮᱱᱴ ᱛᱟᱞᱟᱛᱮ᱾ ᱯᱚᱞᱚᱢᱮᱱ 12 ᱥᱮᱯᱴᱮᱢᱵᱚᱨ ᱦᱤᱞᱚᱜ ᱧᱩᱦᱩᱢ ᱚᱠᱛᱮ ᱩᱛᱛᱚᱨ 24 ᱯᱚᱨᱜᱚᱱᱟ ᱡᱮᱞᱟ ᱨᱮᱱᱟᱜ ᱫᱳᱯᱮᱨᱤᱭᱟ ᱨᱮ ᱢᱤᱫᱴᱟᱝ ᱜᱟᱛᱮᱦᱟᱜ ᱚᱲᱟᱜ ᱨᱮ ᱱᱚᱣᱟ ᱥᱮᱨᱮᱧ ᱨᱮᱭᱟᱜ ᱥᱟᱠᱥᱮᱥ ᱯᱟᱨᱴᱤ ᱠᱚ ᱥᱟᱯᱲᱟᱣ ᱞᱮᱫ ᱛᱟᱦᱮᱱᱟ᱾ ᱟᱨ ᱚᱱᱟ ᱢᱟᱲᱟᱝ ᱨᱮᱜᱮ ᱯᱷᱮᱥᱵᱩᱠ ᱞᱟᱭᱤᱵᱷ ᱠᱟᱛᱮ ᱩᱪᱷᱟᱹᱱ ᱞᱮᱫ ᱛᱟᱦᱮᱱᱟᱠᱤᱱ ᱥᱮᱨᱮᱧ ᱥᱤᱠᱟᱹᱨᱤᱭᱟᱹ ᱠᱤᱱ᱾ ᱟᱨ ᱚᱱᱟᱛᱮ 12 ᱥᱮᱯᱴᱮᱢᱵᱚᱨ ᱩᱱᱠᱤᱱ ᱡᱟᱦᱟᱸ ᱚᱠᱛᱮ ᱚᱱᱟ ᱥᱟᱠᱥᱮᱥ ᱯᱟᱨᱴᱤ ᱞᱟᱹᱜᱤᱫ ᱛᱮ ᱫᱳᱯᱮᱨᱤᱭᱟ ᱨᱮ ᱟᱹᱠᱤᱱ ᱨᱮᱱ ᱜᱟᱛᱮ ᱠᱩᱲᱤ ᱵᱚᱵᱤ ᱢᱚᱱᱰᱚᱞᱟᱜ ᱚᱲᱟᱜ ᱠᱤᱱ ᱪᱟᱞᱟᱜ ᱠᱟᱱ ᱛᱟᱦᱮᱱᱟ, ᱩᱱ ᱚᱠᱛᱮ ᱨᱟᱥᱛᱟ ᱨᱮᱜᱮ ᱩᱱᱠᱤᱱ ᱜᱟᱹᱰᱤ ᱠᱷᱚᱱ ᱠᱤᱱ ᱟᱬᱜᱚ ᱞᱮᱱᱠᱷᱟᱱ ᱟᱪᱠᱟ ᱜᱮ ᱢᱟᱥᱠ ᱟᱨ ᱦᱮᱞᱢᱮᱴ ᱦᱚᱨᱚᱜ ᱟᱠᱟᱫ ᱵᱟᱨ ᱦᱚᱲ ᱵᱟᱭᱤᱠ ᱛᱮ ᱦᱮᱡ ᱠᱟᱛᱮ ᱞᱚᱞᱚ ᱞᱳᱦᱟ ᱨᱮᱱᱟᱜ ᱨᱚᱰ ᱛᱮ ᱩᱱᱠᱤᱱ ᱪᱮᱛᱟᱱ ᱨᱮ, ᱢᱮᱱᱫᱚ ᱥᱤᱞᱯᱤᱥᱨᱤ ᱵᱷᱚᱫᱨᱚ ᱟᱨ ᱥᱚᱱᱱᱚᱴᱤ ᱢᱤᱛᱨᱚ ᱪᱮᱛᱟᱱ ᱨᱮᱠᱤᱱ ᱦᱟᱢᱞᱟ ᱟᱠᱟᱫᱟ᱾ আমরা এন্টারটেনমেন্ট ইন্ডাস্ট্রিতে রয়েছি। আমরা একটা গান রিলিজ করেছিলাম, যেটার নাম রসগোল্লা। এটা একটা হিন্দি গান। তো এই গানটা রিলিজের পর কিছুক্ষণের মধ্যেই আর কি ক্যাসেটে ভাইরাল হতে শুরু করে। 7 দিনের মধ্যেই যে ভিউ পায় প্রায় ইউটিউবে 1 লাখের উপরে হয়ে গেছিল। তো এই ভিউয়ের সাথে সাথে আমরা প্রচুর হেট্রেড এবং থ্রেট কমেন্ট পেতে থাকি। যখন 1 লাখের উপরে ভিউ হয়, তখন আমরা সাকসেস সেলিব্রেশনের জন্য একটা অ্যানাউন্স করি। আমাদের সোশ্যাল মিডিয়ায় প্রায় 10 লাখের উপরে ফলোয়ার আছে। তো আমরা তাদের কাছে অ্যানাউন্স করি যে আমরা এই রসগোল্লা গানটা সাকসেসের জন্য দোপেড়ে বলে একটা জায়গা রয়েছে উত্তর 24 পরগনা, সেই দোপেড়ের কাছাকাছি আমাদের এক বান্ধবীর বাড়ি রয়েছে, সেখানে যাব সাকসেস সেলিব্রেশনের জন্য। এবার হয়তো এই আমাদের অ্যানাউন্সমেন্টটাই একটা ভুল হয়ে গেছিল কিনা আমি জানি না, কারণ সেখানে যখন আমরা যাচ্ছিলাম, নর্থ 24 পরগনায় সব বাড়ির সামনে গাড়ি যায় না। তো আমার বান্ধবীর ওই বাড়িটাও একটু গলির দিকে, তো আমাদের গাড়িটা কিছুটা পিছনে রেখে আমাদের এগোতে হয়েছিল। এগোনোর সময় আমরা মানে যখন গলি দিয়ে ঢুকছি সন্ধ্যের দিকে, তখন আমাদের উপর একটা অ্যাটাক হয়, আঘাত করে এবং এই সময় অশ্রাব্যভাষায় আমাদের গান নিয়ে, যে রসগোল্লা গানটা নিয়ে কিছু ইঙ্গিতপূর্ণ কথা বলে এবং তারপর ওরা মানে চলতি অবস্থাতেই পুরো জিনিসটা হয়, তো ওরা বেরিয়ে যায়। ᱥᱤᱞᱯᱤᱥᱨᱤ ᱵᱷᱚᱫᱨᱚ ᱫᱚ ᱡᱚᱡᱚᱢ ᱛᱤ ᱟᱨ ᱠᱚᱲᱟᱢ ᱨᱮᱭ ᱵᱟᱡᱟᱣ ᱟᱠᱟᱱᱟ ᱟᱨ ᱥᱚᱨᱱᱚᱴᱤ ᱢᱤᱛᱨᱚ ᱫᱚ ᱵᱚᱦᱚᱜ ᱨᱮᱭ ᱵᱟᱡᱟᱣ ᱟᱠᱟᱱᱟ᱾ ᱟᱨ ᱩᱱᱠᱤᱱ ᱫᱳᱥᱤᱫᱟᱨ ᱫᱚ ᱮᱜᱮᱨ ᱥᱟᱶᱛᱮ ᱱᱚᱣᱟ ᱦᱚᱸᱠᱤᱱ ᱞᱟᱹᱭᱮᱫ ᱛᱟᱦᱮᱱᱟ ᱡᱮ ᱱᱚᱝᱠᱟᱱ ᱤᱱᱰᱤᱥᱮᱱᱴ ᱥᱮᱨᱮᱧ ᱩᱱᱠᱤᱱ ᱪᱮᱫᱟᱜ ᱤᱭᱩᱴᱤᱭᱩᱵ ᱨᱮᱠᱤᱱ ᱟᱯᱞᱳᱰ ᱟᱠᱟᱫᱟ᱾ ᱦᱟᱢᱞᱟ ᱛᱟᱭᱚᱢ ᱩᱱᱠᱤᱱ ᱫᱳᱥᱤᱫᱟᱨ ᱜᱷᱚᱴᱚᱱ ᱴᱷᱟᱶ ᱠᱷᱚᱱ ᱠᱤᱱ ᱧᱤᱨ ᱟᱠᱟᱱᱟ᱾ ᱟᱨ ᱚᱱᱟ ᱛᱟᱭᱚᱢ ᱛᱷᱟᱹᱱᱤᱛ ᱦᱚᱲ ᱠᱚ ᱩᱱᱠᱤᱱ ᱩᱫᱽᱫᱷᱟᱨ ᱠᱟᱛᱮ ᱵᱚᱱᱫᱤᱯᱩᱨ ᱪᱤᱠᱤᱛᱥᱟ ᱠᱮᱱᱫᱨᱚ ᱨᱮᱠᱚ ᱤᱫᱤ ᱞᱮᱫ ᱠᱤᱱᱟ᱾ ᱟᱨ ᱤᱱᱟᱹ ᱛᱟᱭᱚᱢ ᱜᱮ ᱩᱱᱠᱤᱱ ᱨᱚᱦᱲᱟ ᱛᱷᱟᱱᱟ ᱨᱮ FIR ᱠᱤᱱ ᱫᱟᱭᱮᱨ ᱟᱠᱟᱫᱟ᱾ ᱥᱨᱤ ᱵᱷᱚᱫᱨᱚᱣᱟᱜ ᱞᱟᱹᱭ, ᱥᱮᱨᱮᱧ ᱥᱤᱠᱟᱹᱨᱤᱭᱟᱹ ᱠᱚᱣᱟᱜ ᱥᱮᱨᱮᱧ ᱨᱮᱱᱟᱜ ᱦᱚᱠ ᱟᱹᱭᱫᱟᱹᱨ ᱢᱮᱱᱟᱜᱼᱟ᱾ ᱛᱚᱵᱮ ᱵᱷᱤᱰᱤᱭᱳ ᱤᱫᱤ ᱠᱟᱛᱮ ᱡᱟᱦᱟᱸᱭᱟᱜ ᱡᱩᱫᱤ ᱡᱟᱦᱟᱱ ᱮᱴᱠᱮᱴᱚᱬᱮ ᱛᱟᱦᱮᱸ ᱠᱚᱜᱼᱟ, ᱛᱚᱵᱮ ᱠᱷᱟᱱ ᱟᱠᱚ ᱠᱚ ᱞᱟᱹᱭ ᱫᱟᱲᱮ ᱠᱮᱭᱟ᱾ ᱱᱚᱝᱠᱟᱱ ᱦᱟᱢᱞᱟ ᱫᱚ ᱵᱟᱭ ᱴᱷᱤᱠ ᱠᱟᱱᱟ᱾ ᱱᱚᱝᱠᱟᱱ ᱵᱷᱤᱰᱤᱭᱳ ᱜᱮ ᱡᱩᱫᱤ ᱢᱤᱫᱴᱟᱝ ᱵᱚᱞᱤᱣᱩᱰ ᱥᱮᱞᱤᱵᱨᱤᱴᱤ ᱠᱚᱨᱟᱣ ᱠᱮᱭᱟᱭ, ᱛᱚᱵᱮ ᱠᱷᱟᱱ ᱦᱚᱲ ᱠᱚᱣᱟᱜ ᱡᱟᱦᱟᱱ ᱟᱯᱚᱛᱛᱤ ᱥᱮ ᱮᱴᱠᱮᱴᱚᱬᱮ ᱵᱟᱝ ᱛᱟᱦᱮᱱ ᱜᱮᱭᱟ᱾ ᱟᱨ ᱡᱩᱫᱤ ᱢᱤᱫᱴᱟᱝ ᱵᱟᱝ ᱩᱯᱨᱩᱢ ᱟᱠᱟᱱ ᱥᱮᱨᱮᱧ ᱥᱤᱠᱟᱹᱨᱤᱭᱟᱹ ᱠᱚᱨᱟᱣᱟᱭ, ᱛᱚᱵᱮ ᱠᱷᱟᱱ ᱥᱚᱸᱜᱮ ᱥᱚᱸᱜᱮ ᱩᱱᱤᱭᱟᱜ ᱮᱠᱟᱣᱩᱱᱴ ᱦᱚᱸᱠᱚ ᱵᱞᱚᱠᱟ, ᱥᱟᱶᱛᱮ ᱩᱱᱠᱩ ᱪᱮᱛᱟᱱ ᱨᱮ ᱱᱚᱜᱼᱚᱭ ᱱᱚᱝᱠᱟ ᱦᱟᱢᱞᱟ ᱦᱚᱸ ᱦᱩᱭᱩᱜ ᱠᱟᱱᱟ᱾ ᱟᱨ ᱱᱚᱣᱟ ᱫᱚ ᱠᱷᱟᱹᱞᱤ ᱛᱤᱨᱞᱟᱹ ᱥᱩᱢᱩᱝ ᱫᱚ ᱵᱟᱝᱟ, ᱠᱚᱲᱟ ᱦᱚᱯᱚᱱ ᱥᱟᱶᱛᱮ ᱦᱚᱸ ᱦᱩᱭᱩᱜ ᱠᱟᱱᱟ᱾ ᱟᱨ ᱛᱤᱨᱞᱟᱹ ᱥᱟᱶ ᱫᱚ ᱡᱟᱹᱥᱛᱤ ᱜᱮ ᱱᱚᱝᱠᱟᱱ ᱜᱷᱚᱴᱚᱱ ᱠᱚ ᱦᱩᱭᱩᱜᱼᱟ᱾ ᱥᱚᱨᱱᱚᱴᱤ ᱢᱤᱛᱨᱚᱣᱟᱜ ᱚᱵᱷᱤᱡᱳᱜᱽ, ᱱᱚᱣᱟ ᱜᱷᱚᱴᱚᱱ ᱤᱫᱤ ᱠᱟᱛᱮ ᱱᱤᱛ ᱫᱷᱟᱹᱵᱤᱡ ᱯᱩᱞᱤᱥ ᱚᱠᱚᱭ ᱦᱚᱸ ᱵᱟᱝ ᱠᱚ ᱮᱨᱮᱥᱴ ᱫᱟᱲᱮ ᱟᱠᱟᱫ ᱠᱚᱣᱟ᱾ ᱚᱱᱟᱛᱮ ᱩᱱᱠᱤᱱᱟᱜ ᱫᱟᱹᱵᱤ, ᱞᱚᱜᱚᱱ ᱠᱷᱚᱱ ᱞᱚᱜᱚᱱ ᱫᱳᱥᱤᱫᱟᱨ ᱯᱟᱸᱡᱟ ᱧᱟᱢ ᱠᱟᱛᱮ ᱠᱚ ᱮᱨᱮᱥᱴ ᱠᱤᱱ ᱢᱟ ᱯᱩᱞᱤᱥ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾